ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ, ᱥᱚᱦᱨᱟᱭ ᱯᱚᱨᱚᱵᱽ ᱫᱚ ᱪᱮᱫᱟᱜ ᱵᱚ ᱢᱟᱱᱟᱣᱟ? ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱥᱚᱦᱨᱟᱭ ᱨᱮᱭᱟᱜ ᱯᱷᱮᱰᱟᱛ ᱠᱟᱛᱷᱟ ᱠᱷᱟᱴᱚ ᱢᱟᱪᱷᱟ ᱛᱮᱵᱚ ᱵᱟᱰᱟᱭ ᱞᱮᱜᱮ᱾ ᱠᱟᱨᱟᱢ ᱵᱤᱱᱛᱤ ᱨᱮ ᱢᱟᱨᱟᱝ ᱵᱩᱨᱩᱣᱟᱜ ᱠᱟᱛᱷᱟ ᱞᱮᱠᱟᱛᱮ ᱯᱤᱞᱪᱩ ᱦᱟᱲᱟᱢ ᱵᱩᱰᱷᱤ ᱨᱮᱱ ᱟᱴ ᱠᱚᱲᱟ ᱟᱨ ᱟᱴ ᱠᱩᱲᱤ ᱠᱤᱱ ᱦᱟᱹᱴᱤᱧ ᱠᱮᱫ ᱠᱚ ᱛᱟᱭᱚᱢ, ᱯᱤᱞᱪᱩ ᱦᱟᱲᱟᱢ ᱫᱚ ᱟᱴ ᱠᱚᱲᱟ ᱟᱛᱮᱫ ᱠᱷᱟᱲᱮᱨᱟ ᱵᱤᱨ ᱟᱨ ᱯᱤᱞᱪᱩ ᱵᱩᱰᱷᱤ ᱫᱚ ᱟᱴ ᱠᱩᱲᱤ ᱟᱛᱮᱫ ᱥᱩᱲᱩᱠᱩᱡ ᱵᱤᱨ ᱠᱚ ᱪᱟᱞᱟᱣ ᱮᱱᱟ᱾ ᱟᱫᱚ ᱟᱹᱰᱤ ᱫᱤᱱ ᱛᱟᱭᱚᱢ ᱯᱤᱞᱪᱩ ᱦᱟᱲᱟᱢ ᱨᱮᱱ ᱟᱴ ᱠᱚᱲᱟ ᱢᱩᱫᱽᱨᱮ ᱪᱮᱬᱮ ᱦᱚᱯᱚᱱ ᱛᱤᱭᱳᱜ ᱛᱮ ᱢᱤᱫ ᱠᱚᱲᱟᱭ ᱧᱩᱨᱦᱟᱹ ᱜᱚᱡ ᱮᱱ ᱛᱟᱭᱚᱢ, ᱩᱱᱠᱩ ᱥᱟᱛ ᱠᱚᱲᱟ ᱥᱮᱸᱫᱽᱨᱟ ᱥᱮᱸᱫᱽᱨᱟ ᱛᱮ ᱯᱤᱞᱪᱩ ᱵᱩᱰᱷᱤ ᱨᱮᱱ ᱟᱴ ᱠᱩᱲᱤ ᱥᱟᱶ ᱠᱚ ᱧᱟᱯᱟᱢ ᱮᱱᱟ᱾ ᱟᱹᱰᱤ ᱫᱤᱱ ᱛᱟᱭᱚᱢ ᱧᱟᱯᱟᱢ ᱦᱚᱛᱮᱡ ᱛᱮ ᱵᱟᱠᱚ ᱧᱮᱞ ᱴᱷᱤᱠᱚᱜ ᱠᱟᱱᱟ᱾ ᱠᱷᱟᱱ ᱡᱟᱹᱛ ᱯᱟᱹᱨᱤᱥ ᱠᱚ ᱠᱩᱞᱤᱭᱮᱱᱟ᱾ ᱠᱚᱲᱟ ᱠᱚᱣᱟᱜ ᱡᱟᱹᱛ ᱫᱚᱠᱚ ᱞᱟᱹᱭ ᱠᱮᱫᱟ ᱠᱚᱪᱮ ᱠᱟᱲᱵᱟ ᱦᱮᱸᱥᱮᱞ ᱯᱟᱭᱲᱟ, ᱟᱨ ᱠᱩᱲᱤ ᱠᱚᱣᱟᱜ ᱡᱟᱹᱛ ᱫᱚᱠᱚ ᱞᱟᱹᱭ ᱠᱮᱫᱟ ᱠᱤᱛᱟᱹ ᱠᱟᱰᱷᱩᱢ ᱨᱮᱭᱟᱲ ᱠᱷᱟᱸᱰᱟ᱾ ᱟᱫᱚ ᱡᱟᱹᱛ ᱵᱷᱤᱱᱟᱹᱭᱮᱱ ᱠᱷᱟᱱ ᱥᱟᱛ ᱠᱚᱲᱟ ᱟᱨ ᱟᱴ ᱠᱩᱲᱤ ᱠᱟᱹᱴᱤᱡ ᱥᱮᱡ ᱠᱷᱚᱱ ᱠᱚ ᱡᱚᱲᱮᱱᱟ ᱟᱨ ᱫᱷᱩᱲᱤ ᱥᱤᱸᱫᱩᱨ ᱛᱮᱠᱚ ᱵᱟᱯᱞᱟᱭᱮᱱᱟ᱾ ᱠᱷᱟᱱ ᱢᱟᱨᱟᱝ ᱩᱛᱟᱹᱨᱤᱡ ᱠᱩᱲᱤ ᱫᱚᱭ ᱮᱥᱠᱟᱨᱮᱱᱟ, ᱢᱮᱱᱫᱚᱭ ᱵᱤᱡᱚᱲᱮᱱᱟ᱾ ᱥᱟᱛ ᱠᱚᱲᱟ ᱥᱟᱛ ᱠᱩᱲᱤ ᱠᱚ ᱵᱟᱯᱞᱟᱭᱮᱱ ᱛᱟᱭᱚᱢ ᱚᱲᱟᱜ ᱥᱮᱡ ᱵᱟᱝ ᱨᱩᱣᱟᱹᱲ ᱠᱟᱛᱮ ᱵᱤᱨ ᱵᱤᱨ ᱛᱮᱠᱚ ᱪᱟᱞᱟᱣ ᱤᱫᱤᱜ ᱠᱟᱱ ᱠᱷᱟᱱ ᱢᱟᱨᱟᱝᱤᱡ ᱠᱩᱲᱤ ᱥᱮ ᱢᱟᱨᱟᱝ ᱫᱟᱹᱭ ᱦᱚᱸ ᱛᱟᱭᱚᱢ ᱛᱟᱭᱚᱢ ᱛᱮᱭ ᱯᱟᱸᱡᱟᱭᱮᱫ ᱠᱚᱣᱟ᱾ ᱚᱱᱠᱟ ᱪᱟᱞᱟᱣ ᱪᱟᱞᱟᱣ ᱛᱮ ᱵᱟᱝᱠᱤ ᱵᱟᱡᱟᱨ ᱠᱚ ᱥᱮᱴᱮᱨ ᱠᱮᱫᱟ᱾ ᱵᱟᱝᱠᱤ ᱵᱟᱡᱟᱨ ᱫᱚ ᱵᱟᱝᱢᱟ ᱵᱤᱱ ᱡᱩᱨᱤᱭᱟᱱ ᱦᱚᱲ ᱫᱚ ᱵᱟᱠᱚ ᱯᱟᱨᱚᱢ ᱫᱟᱲᱮᱭᱟᱜᱼᱟ᱾ ᱚᱱᱟᱛᱮ ᱢᱟᱨᱟᱝ ᱫᱟᱹᱭ ᱫᱚ ᱵᱟᱭ ᱯᱟᱨᱚᱢ ᱫᱟᱲᱮᱭᱟᱜ ᱛᱮ ᱮᱥᱠᱟᱨ ᱜᱮ ᱵᱤᱨ ᱨᱮ ᱨᱟᱜ ᱦᱚᱢᱚᱨ ᱡᱚᱝ ᱠᱟᱱ ᱧᱮᱞᱛᱮ ᱢᱟᱨᱟᱝ ᱵᱩᱨᱩ ᱜᱮ 12 ᱵᱩᱨᱩ ᱯᱟᱨᱚᱢ ᱛᱮ ᱟᱡ ᱥᱟᱶᱛᱮᱭ ᱤᱫᱤ ᱠᱮᱫᱮᱭᱟ᱾ ᱱᱚᱛᱮ ᱥᱟᱛ ᱠᱚᱲᱟ ᱥᱟᱛ ᱠᱩᱲᱤ ᱫᱚ ᱪᱟᱞᱟᱣ ᱪᱟᱞᱟᱣ ᱛᱮ ᱦᱟᱨᱟᱛᱟ ᱵᱩᱨᱩ ᱫᱟᱸᱫᱮᱨ ᱠᱚ ᱥᱮᱴᱮᱨ ᱠᱮᱫᱟ᱾ ᱱᱩᱠᱩᱣᱟᱜ ᱵᱚᱭᱦᱟ ᱵᱚᱭᱦᱟ ᱵᱟᱯᱞᱟ ᱨᱮᱭᱟᱜ ᱠᱟᱛᱷᱟ ᱟᱸᱡᱚᱢ ᱠᱟᱛᱮ ᱮ ᱮᱫᱽᱨᱮᱭᱮᱱ ᱛᱮ ᱜᱚᱡ ᱜᱤᱰᱤ ᱠᱟᱠᱚ ᱞᱟᱹᱜᱤᱫ ᱴᱷᱟᱹᱠᱩᱨ ᱵᱩᱰᱷᱤ ᱫᱚ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱡᱟᱹᱲᱤ ᱞᱮᱫᱟ᱾ ᱮᱱᱛᱮ ᱨᱮᱦᱚᱸ ᱠᱚ ᱵᱟᱧᱪᱟᱣᱮᱱ ᱠᱷᱟᱱ ᱥᱟᱥᱟᱝ ᱵᱮᱲᱟ ᱨᱮ ᱡᱟᱹᱛ ᱯᱟᱹᱨᱤᱥ ᱟᱨ ᱟᱹᱱ ᱟᱹᱨᱤ ᱠᱚ ᱛᱚᱞᱟᱫ ᱠᱚ ᱛᱟᱭᱚᱢ ᱪᱟᱥ ᱟᱵᱟᱫ ᱠᱚ ᱥᱮᱬᱟ ᱠᱟᱛᱮ ᱦᱩᱲᱩ ᱪᱟᱣᱞᱮ ᱠᱚ ᱟᱨᱡᱟᱣ ᱠᱮᱫ ᱠᱷᱟᱱ ᱢᱟᱨᱟᱝ ᱵᱩᱨᱩ ᱜᱮ ᱩᱱᱤ ᱢᱟᱨᱟᱝ ᱫᱟᱹᱭᱟᱜ ᱠᱟᱛᱷᱟᱭ ᱫᱤᱥᱟᱹ ᱟᱫ ᱠᱚᱣᱟ᱾ ᱤᱱᱟᱹ ᱛᱟᱭᱚᱢ ᱜᱮ ᱫᱤᱱ ᱠᱷᱚᱱ ᱴᱷᱤᱠ ᱠᱟᱛᱮ ᱢᱟᱨᱟᱝ ᱫᱟᱹᱭ ᱠᱚ ᱱᱮᱣᱛᱟ ᱠᱮᱫᱮᱭᱟ, ᱢᱮᱱ ᱫᱚᱠᱚ ᱥᱚᱦᱨᱟᱭᱚᱜᱼᱟ᱾ ᱱᱮᱰᱟ ᱫᱤᱱ ᱨᱮ ᱢᱟᱨᱟᱝ ᱫᱟᱹᱭ ᱦᱮᱡ ᱠᱟᱛᱮ ᱵᱚᱸᱜᱟ ᱵᱩᱨᱩ ᱥᱟᱶ ᱥᱟᱶ ᱮᱱᱮᱡ ᱥᱮᱨᱮᱧ ᱡᱚᱢ ᱧᱩ ᱛᱟᱞᱟᱛᱮ ᱫᱚᱢᱮ ᱠᱚ ᱨᱟᱹᱥᱠᱟᱹ ᱡᱚᱝ ᱠᱮᱫᱟ᱾ ᱱᱚᱣᱟ ᱢᱟᱨᱟᱝ ᱫᱟᱹᱭ ᱱᱮᱣᱛᱟ ᱟᱹᱜᱩ ᱜᱮ ᱥᱚᱦᱨᱟᱭ᱾ ᱟᱨ ᱩᱱ ᱠᱷᱚᱱ ᱜᱮ ᱥᱚᱦᱨᱟᱭ ᱫᱚ ᱦᱮᱡ ᱟᱹᱜᱩᱭᱮᱱᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱛᱮᱫ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚ ᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾